ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱟᱯᱮ ᱪᱚᱴ ᱪᱟᱸᱫᱳ ᱟᱥᱤᱨᱵᱟᱫᱽ ᱛᱮ ᱟᱨ ᱥᱮᱨᱢᱟ ᱵᱟᱵᱟ ᱫᱟᱭᱟ ᱫᱩᱞᱟᱹᱲ ᱛᱮ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱩᱱᱠᱩᱣᱟᱜ ᱛᱷᱩᱢ ᱫᱟᱲᱮ ᱛᱮ ᱢᱚᱡᱽ ᱟᱨ ᱱᱟᱯᱟᱭ ᱜᱮ ᱦᱤᱱᱟᱹᱧ ᱛᱟᱵᱚᱱᱟ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱢᱤᱫᱴᱮᱱ ᱠᱚᱢᱮᱱᱴ ᱵᱟᱠᱷᱨᱟ᱾ ᱢᱤᱫᱴᱮᱱ ᱵᱚᱭᱦᱟᱭ ᱠᱚᱢᱮᱱᱴ ᱠᱟᱜ ᱛᱟᱵᱚᱱᱟ ᱢᱚᱝᱜᱚᱞ ᱢᱩᱨᱢᱩ ᱟᱭᱰᱤ ᱛᱮ, ᱟᱨ ᱩᱱᱤ ᱫᱚᱭ ᱢᱮᱱᱫᱟ ᱡᱮ ᱟᱯᱮ ᱤᱥᱟᱹᱭ ᱦᱚᱲ ᱟᱹᱣᱲᱤ ᱟᱞᱚᱯᱮ ᱨᱚᱲᱟ, ᱟᱨ ᱵᱟᱝᱠᱷᱟᱱ ᱟᱹᱰᱤ ᱢᱩᱥᱠᱤᱞ ᱨᱮᱯᱮ ᱯᱟᱲᱟᱜᱼᱟ᱾ ᱟᱫᱚ ᱪᱮᱫ ᱠᱷᱟᱹᱛᱤᱨ ᱮ ᱨᱚᱲ ᱮᱫᱟ ᱟᱨ ᱪᱤᱠᱟᱹᱭ ᱞᱟᱹᱜᱤᱫ ᱮ ᱨᱚᱲ ᱮᱫᱟ ᱱᱚᱣᱟ ᱠᱚ ᱠᱟᱛᱷᱟ, ᱚᱱᱟ ᱠᱚ ᱵᱟᱠᱷᱨᱟ ᱛᱮᱜᱮ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱪᱟᱨᱪᱟᱭᱟ᱾ ᱟᱫᱚ ᱯᱟᱹᱦᱤᱞ ᱩᱱᱤᱭᱟᱜ ᱠᱟᱹᱴᱤᱡ ᱢᱟᱨᱟᱝ ᱚᱱᱟ ᱠᱚᱢᱮᱱᱴ ᱜᱮᱵᱚᱱ ᱧᱮᱞ ᱞᱮᱛᱟᱭ ᱜᱮ ᱪᱮᱫ ᱮ ᱚᱞ ᱟᱠᱟᱫᱟ᱾ ᱤᱥᱠᱮ ᱵᱟᱫ ᱟᱵᱚ ᱫᱚ ᱞᱟᱦᱟ ᱥᱮᱫ ᱵᱷᱤᱰᱤᱭᱳ ᱨᱮ ᱜᱟᱞᱢᱟᱨᱟᱜ ᱟᱵᱚᱱ᱾ ᱟᱫᱚ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ, ᱛᱚᱵᱮ ᱟᱹᱱᱤᱡ ᱜᱮᱯᱮ ᱵᱟᱲᱟᱭ ᱛᱟᱵᱚᱱᱟ ᱡᱮ ᱤᱥᱟᱹᱭ ᱦᱚᱲ ᱵᱟᱠᱷᱨᱟ ᱱᱩᱭ ᱵᱚᱭᱦᱟ ᱫᱚ ᱪᱮᱫ ᱠᱚ ᱠᱟᱛᱷᱟᱭ ᱢᱮᱱ ᱟᱠᱟᱫᱟ ᱢᱮᱱᱛᱮ᱾ ᱟᱫᱚ ᱫᱮᱞᱟ ᱵᱚᱱ ᱩᱱᱤᱭᱟᱜ ᱵᱷᱤᱰᱤᱭᱳ ᱠᱞᱤᱯ ᱱᱟᱥᱮᱱᱟᱜ ᱵᱚᱱ ᱧᱮᱞ ᱞᱮᱛᱟᱭ ᱜᱮ᱾ ᱟᱯᱮ ᱤᱥᱟᱹᱭ ᱦᱚᱲ ᱟᱹᱣᱲᱤ ᱟᱞᱚᱯᱮ ᱨᱚᱲᱟ, ᱟᱨ ᱵᱟᱝᱠᱷᱟᱱ ᱟᱹᱰᱤ ᱢᱩᱥᱠᱤᱞ ᱨᱮᱯᱮ ᱯᱟᱲᱟᱜᱼᱟ᱾ ᱛᱚᱵᱮ ᱜᱟᱛᱮ ᱠᱚ, ᱩᱱᱤ ᱵᱚᱭᱦᱟ ᱡᱟᱦᱟᱸᱭ ᱫᱚ ᱢᱚᱝᱜᱚᱞ ᱢᱩᱨᱢᱩ ᱢᱮᱱ ᱠᱟᱛᱮ ᱠᱚᱢᱮᱱᱴ ᱟᱠᱟᱫ, ᱩᱱᱤ ᱫᱚ ᱚᱱᱟ ᱵᱷᱤᱰᱤᱭᱳ ᱨᱮ ᱠᱚᱢᱮᱱᱴ ᱞᱮᱫᱟ ᱡᱟᱦᱟᱸ ᱫᱚ ᱵᱟᱹᱵᱩ ᱴᱩᱰᱩ ᱡᱚᱵᱚᱨᱡᱚᱥᱛᱤ ᱤᱥᱟᱹᱭᱚᱜ ᱠᱚ ᱢᱮᱛᱟᱭ ᱠᱟᱱ, ᱚᱱᱟᱨᱮ ᱩᱱᱤ ᱫᱚᱭ ᱠᱚᱢᱮᱱᱴ ᱠᱮᱫᱟ᱾ ᱟᱵᱚ ᱚᱱᱟ ᱨᱮᱵᱚᱱ ᱧᱮᱞ ᱠᱮᱫᱟ, ᱚᱞ ᱟᱠᱟᱱᱟ ᱡᱮ ᱢᱮᱱᱛᱮ, ᱟᱯᱮ ᱤᱥᱟᱹᱭ ᱦᱚᱲ ᱫᱚ ᱟᱹᱣᱲᱤᱭᱟᱜ ᱟᱞᱚᱯᱮ ᱨᱚᱲᱟ, ᱟᱨ ᱵᱟᱝᱠᱷᱟᱱ ᱯᱮ ᱪᱮᱠᱟᱜᱼᱟ, ᱵᱮᱥ ᱵᱟᱝ ᱦᱩᱭᱩᱜᱼᱟ ᱥᱮ ᱪᱮᱫ, ᱥᱚᱨᱤ᱾ ᱛᱚᱵᱮ ᱵᱚᱭᱦᱟ ᱠᱚ, ᱱᱚᱣᱟ ᱡᱟᱦᱟᱸ ᱠᱚᱢᱮᱱᱴ ᱛᱟᱦᱮᱸ ᱞᱮᱱ, ᱚᱱᱟ ᱵᱚᱱ ᱧᱮᱞ ᱠᱮᱫᱟ ᱥᱮ ᱵᱚᱱ ᱯᱟᱲᱦᱟᱣ ᱠᱮᱫᱟ᱾ ᱚᱱᱟᱨᱮ ᱩᱱᱤ ᱢᱚᱝᱜᱚᱞ ᱢᱩᱨᱢᱩ ᱫᱚ ᱱᱚᱝᱠᱟᱭ ᱠᱚᱢᱮᱱᱴ ᱠᱟᱫᱟ ᱡᱮ, ᱟᱯᱮ ᱤᱥᱟᱹᱭ ᱦᱚᱲ ᱫᱚ ᱟᱹᱣᱲᱤ ᱟᱞᱚᱯᱮ ᱨᱚᱲᱟ, ᱟᱨ ᱵᱟᱝᱠᱷᱟᱱ ᱢᱩᱥᱠᱤᱞ ᱨᱮᱯᱮ ᱯᱟᱲᱟᱜᱼᱟ᱾ ᱟᱫᱚ ᱱᱩᱭ ᱫᱚ ᱱᱚᱰᱮ ᱱᱚᱣᱟ ᱠᱟᱛᱷᱟᱭ ᱢᱮᱱ ᱠᱮᱫᱟ, ᱤᱥᱞᱤᱭᱮ ᱢᱮᱱ ᱠᱮᱫᱟ ᱡᱮ ᱩᱱᱤ ᱫᱚ ᱵᱟᱹᱵᱩ ᱴᱩᱰᱩ, ᱡᱟᱦᱟᱸᱭ ᱫᱚ ᱵᱞᱚᱜᱟᱨ ᱠᱟᱱᱟᱭ, ᱩᱱᱤ ᱠᱚ ᱢᱮᱛᱟᱭ ᱠᱟᱱ ᱛᱟᱦᱮᱱᱟ ᱡᱮ ᱟᱢ ᱫᱚ, ᱢᱤᱫᱴᱮᱱ ᱯᱷᱳᱱ ᱠᱟᱛᱮ ᱢᱮᱛᱟᱭ ᱠᱟᱱ ᱛᱟᱦᱮᱱᱟ ᱡᱮ ᱟᱢ ᱫᱚ ᱤᱥᱟᱹᱭᱚᱜ ᱢᱮ, ᱢᱟᱹᱡᱷᱤ, ᱱᱟᱭᱠᱮ ᱥᱮ ᱢᱟᱨᱟᱝ ᱵᱩᱨᱩ, ᱡᱟᱦᱮᱨ ᱛᱷᱟᱱ, ᱱᱚᱣᱟ ᱠᱚᱨᱮ ᱯᱩᱡᱟᱹ ᱯᱟᱴ ᱫᱚ ᱮᱠᱟᱞ ᱵᱟᱹᱜᱤ ᱢᱮ᱾ ᱢᱮᱱᱠᱷᱟᱱ ᱩᱱᱤ ᱡᱟᱦᱟᱸᱭ ᱯᱷᱳᱱ ᱠᱟᱛᱮ ᱢᱮᱛᱟᱭ ᱠᱟᱱ, ᱩᱱᱤ ᱫᱚ ᱢᱤᱫᱴᱮᱱ ᱵᱮᱥ ᱦᱚᱲ ᱫᱚᱭ ᱵᱟᱝ ᱠᱟᱱᱟ᱾ ᱱᱚᱣᱟ ᱢᱟ ᱚᱱᱟ ᱵᱷᱤᱰᱤᱭᱳ ᱨᱮᱵᱚᱱ ᱵᱟᱲᱟᱭ ᱟᱠᱟᱫ ᱜᱮ ᱡᱮ ᱡᱩᱫᱤ ᱩᱱᱤ ᱥᱟᱹᱨᱤ ᱤᱥᱟᱹᱭ ᱦᱚᱲᱮ ᱛᱟᱦᱮᱱ ᱠᱷᱟᱡ ᱱᱚᱝᱠᱟ ᱫᱚ ᱵᱟᱭ ᱢᱮᱱ ᱠᱮᱭᱟ᱾ ᱪᱮᱫᱟᱜ ᱥᱮ ᱤᱥᱟᱹᱭ ᱦᱚᱲ ᱫᱚ ᱱᱚᱝᱠᱟ ᱡᱳᱨ ᱡᱚᱵᱚᱨ ᱠᱤᱥᱤ ᱦᱚᱲ ᱵᱟᱠᱚ ᱢᱮᱛᱟᱣ ᱠᱚ ᱠᱟᱱᱟ᱾ ᱟᱨ ᱠᱤᱥᱤ ᱦᱚᱲ ᱨᱮᱱ ᱵᱚᱸᱜᱟ ᱵᱩᱨᱩ ᱥᱮ ᱠᱤᱥᱤ ᱦᱚᱲ ᱨᱮᱱ ᱫᱮᱵᱤ ᱫᱮᱣᱛᱟ ᱯᱩᱡᱟᱹ ᱫᱚ ᱵᱟᱝ ᱠᱚ ᱢᱟᱱᱟᱭᱮᱫ ᱠᱚᱣᱟ᱾ ᱱᱚᱣᱟ ᱫᱚ ᱟᱹᱣᱲᱤᱭᱟᱜ ᱠᱟᱛᱷᱟ ᱠᱟᱱᱟ᱾ ᱟᱫᱚ ᱜᱟᱛᱮ ᱠᱚ, ᱱᱩᱭ ᱡᱟᱦᱟᱸᱭ ᱢᱚᱝᱜᱚᱞ ᱢᱩᱨᱢᱩ ᱟᱭᱰᱤ ᱛᱮᱭ ᱠᱚᱢᱮᱱᱴ ᱠᱟᱜ, ᱱᱩᱭ ᱵᱚᱭᱦᱟ ᱜᱤᱧ ᱢᱮᱛᱟᱭ ᱠᱟᱱᱟ, ᱟᱢ ᱫᱚ ᱥᱚᱢᱯᱩᱨᱱ ᱤᱥᱟᱹᱭ ᱦᱚᱲ ᱱᱚᱰᱮ ᱫᱳᱥᱤᱢ ᱴᱷᱟᱦᱨᱟᱣᱮᱫ ᱠᱚᱣᱟ ᱥᱮ ᱫᱳᱥᱤᱢ ᱢᱮᱛᱟᱣ ᱠᱚ ᱠᱟᱱᱟ, ᱢᱮᱱᱠᱷᱟᱱ ᱱᱚᱣᱟ ᱫᱚ ᱟᱢᱟᱜ ᱫᱳᱥ ᱠᱟᱱ ᱛᱟᱢᱟ ᱥᱮ ᱟᱢᱟᱜ ᱵᱷᱩᱞ ᱠᱟᱱ ᱛᱟᱢᱟ᱾ ᱥᱟᱱᱟᱢ ᱤᱥᱟᱹᱭ ᱦᱚᱲ ᱫᱚ ᱱᱚᱝᱠᱟ ᱫᱚ ᱵᱟᱹᱱᱩᱜ ᱠᱚᱣᱟ, ᱥᱟᱱᱟᱢ ᱤᱥᱟᱹᱭ ᱦᱚᱲ ᱫᱚ ᱵᱟᱹᱲᱤᱡ ᱫᱚ ᱵᱟᱹᱱᱩᱜ ᱠᱚᱣᱟ, ᱥᱮ ᱤᱥᱟᱹᱭ ᱦᱚᱲ ᱢᱚᱛᱚ ᱫᱚ ᱵᱟᱝ, ᱱᱚᱣᱟ ᱯᱩᱨᱟᱹ ᱫᱩᱱᱤᱭᱟᱹ ᱨᱮ ᱡᱟᱦᱟᱱ ᱡᱟᱹᱛ ᱥᱮ ᱡᱟᱦᱟᱱ ᱫᱷᱚᱨᱚᱢ ᱨᱮᱱ ᱦᱚᱲ ᱜᱮ ᱢᱮᱱᱟᱜ ᱠᱚ, ᱡᱚᱛᱚ ᱫᱚ ᱵᱟᱠᱚ ᱢᱚᱡᱟ, ᱥᱮ ᱡᱚᱛᱚ ᱦᱚᱲ ᱫᱚ ᱢᱤᱫ ᱥᱚᱢᱟᱱ ᱵᱟᱠᱚ ᱪᱟᱞᱟᱣ ᱵᱟᱱᱟᱣ ᱫᱟᱲᱮᱭᱟᱜᱼᱟ ᱥᱮ ᱵᱟᱠᱚ ᱛᱟᱦᱮᱸ ᱠᱚᱜᱼᱟ᱾ ᱟᱹᱰᱤᱜᱟᱱ ᱦᱚᱲ ᱱᱚᱝᱠᱟ ᱢᱮᱱᱟᱜ ᱵᱚᱱᱟ, ᱡᱟᱦᱟᱸ ᱛᱤᱱᱟᱹᱜ ᱩᱱᱤ ᱢᱟᱨᱟᱝ ᱫᱷᱚᱨᱚᱢ ᱜᱩᱨᱩ ᱠᱟᱱᱟᱭ, ᱡᱟᱦᱟᱸ ᱛᱤᱱᱟᱹᱜ ᱩᱱᱤ ᱢᱟᱨᱟᱝ ᱯᱟᱫᱽᱨᱤ ᱯᱟᱥᱴᱟᱨ ᱠᱟᱱᱟᱭ, ᱡᱟᱦᱟᱸ ᱛᱤᱱᱟᱹᱜ ᱩᱱᱤ ᱱᱟᱭᱠᱮ ᱠᱟᱱᱟᱭ, ᱜᱚᱰᱮᱛ ᱠᱟᱱᱟᱭ, ᱩᱱᱠᱩ ᱦᱚᱸ ᱠᱤᱪᱷᱩ ᱠᱤᱪᱷᱩ ᱫᱚᱠᱚ ᱜᱟᱹᱞᱛᱤᱭᱮᱫᱟ ᱥᱮᱠᱚ ᱵᱷᱩᱞᱮᱫ ᱠᱟᱱᱟ ᱥᱮ ᱵᱟᱹᱲᱤᱡᱟᱜ ᱠᱚ ᱠᱟᱹᱢᱤᱭᱮᱫ ᱠᱟᱱ ᱜᱮᱭᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱱᱚᱣᱟ ᱠᱟᱛᱷᱟ ᱨᱮ ᱟᱢ ᱯᱟᱹᱛᱭᱟᱹᱜ ᱢᱮ, ᱟᱨ ᱵᱟᱢ ᱯᱟᱹᱛᱭᱟᱹᱜ ᱠᱷᱟᱡ ᱫᱚ ᱟᱢᱟᱜ ᱟᱰᱮ ᱯᱟᱥᱮ ᱨᱮᱱ ᱦᱚᱲ ᱠᱚ ᱧᱮᱞ ᱠᱚᱢ, ᱡᱟᱦᱟᱸᱭ ᱫᱚ ᱟᱹᱰᱤ ᱢᱚᱡᱽ, ᱟᱹᱰᱤ ᱢᱚᱡᱽ ᱠᱚ ᱢᱮᱛᱟᱣ ᱠᱚ ᱠᱟᱱ, ᱩᱱᱠᱩᱣᱟᱜ ᱵᱷᱤᱛᱨᱤ ᱵᱚᱞᱚᱜ ᱢᱮ, ᱩᱱᱠᱩᱣᱟᱜ ᱟᱪᱟᱨ ᱵᱮᱣᱦᱟᱨ ᱧᱮᱞ ᱛᱟᱠᱚ ᱢᱮ, ᱟᱨ ᱩᱱᱠᱩ ᱵᱟᱨᱮᱛᱮ ᱵᱮᱥ ᱛᱮ ᱵᱟᱲᱟᱭ ᱢᱮ ᱡᱮ ᱩᱱᱤ ᱥᱟᱹᱨᱤ ᱡᱟᱦᱟᱱᱟᱜ ᱮ ᱜᱟᱹᱞᱛᱤᱭᱮᱫᱟ ᱥᱮ ᱵᱟᱭ ᱜᱟᱹᱞᱛᱤᱭᱮᱫᱟ᱾ ᱟᱨ ᱤᱥᱠᱮ ᱵᱟᱫ ᱱᱚᱣᱟ ᱠᱚ ᱠᱟᱛᱷᱟ ᱫᱚ ᱨᱚᱲ ᱢᱮ᱾ ᱪᱮᱫᱟᱜ ᱥᱮ ᱤᱥᱟᱹᱭ ᱦᱚᱲ ᱱᱚᱣᱟ ᱵᱷᱟᱨᱚᱛ ᱫᱤᱥᱚᱢ ᱨᱮ ᱥᱮ ᱯᱩᱨᱟᱹ ᱫᱩᱱᱤᱭᱟᱹ ᱨᱮᱠᱚ ᱦᱮᱡ ᱟᱠᱟᱱᱟ ᱟᱛᱚᱝᱠ ᱯᱷᱟᱭᱞᱟᱣ ᱞᱟᱹᱜᱤᱫ ᱫᱚ ᱵᱟᱝ, ᱟᱛᱚᱝᱠ ᱯᱟᱥᱱᱟᱣ ᱞᱟᱹᱜᱤᱫ ᱫᱚ ᱵᱟᱝ᱾ ᱩᱱᱠᱩ ᱫᱚ ᱥᱩᱞᱩᱠ ᱥᱟᱱᱛᱤ ᱯᱟᱥᱱᱟᱣ ᱞᱟᱹᱜᱤᱫ ᱛᱮᱠᱚ ᱦᱮᱡ ᱟᱠᱟᱱᱟ ᱥᱮ ᱥᱩᱞᱩᱠ ᱥᱟᱱᱛᱤ ᱯᱟᱥᱱᱟᱣ ᱞᱟᱹᱜᱤᱫ ᱢᱮᱱᱟᱜ ᱠᱚᱣᱟ᱾ ᱢᱮᱱᱠᱷᱟᱱ ᱢᱤᱢᱤᱫ ᱜᱚᱴᱮᱡ ᱦᱚᱲ ᱱᱚᱝᱠᱟ ᱦᱮᱱᱟᱜ ᱠᱚᱣᱟ, ᱡᱟᱦᱟᱸᱭ ᱫᱚ ᱤᱥᱟᱹᱭ ᱢᱮᱱ ᱠᱟᱛᱮ ᱩᱱᱠᱩ ᱫᱚ ᱵᱟᱹᱲᱤᱡᱟᱜ ᱠᱚ ᱯᱟᱥᱱᱟᱣ ᱮᱫᱟ, ᱩᱱᱠᱩ ᱫᱚ ᱥᱟᱭᱛᱟᱱᱟᱜ ᱠᱚ ᱠᱟᱹᱢᱤᱭᱮᱫ ᱠᱟᱱᱟ᱾ ᱟᱨ ᱩᱱᱠᱩ ᱜᱮ ᱤᱥᱟᱹᱭ ᱵᱤᱫᱤᱱ ᱛᱟᱞᱟᱨᱮ ᱛᱟᱯᱟᱢ ᱡᱷᱚᱜᱽᱲᱟ ᱠᱚ ᱟᱯᱷᱚᱨᱮᱫ ᱠᱟᱱᱟ ᱥᱮᱠᱚ ᱮᱨ ᱮᱫᱟ ᱥᱮᱠᱚ ᱪᱟᱥᱵᱟᱥ ᱮᱫᱟ᱾ ᱟᱨ ᱱᱚᱝᱠᱟ ᱞᱮᱠᱟᱛᱮ ᱩᱱᱠᱩ ᱫᱚ ᱟᱵᱚ ᱟᱹᱫᱤᱵᱟᱹᱥᱤ ᱠᱨᱤᱥᱪᱟᱱ ᱱᱚᱱ ᱠᱨᱤᱥᱪᱟᱱ ᱵᱤᱪ ᱨᱮ ᱛᱟᱯᱟᱢ ᱠᱚ ᱡᱟᱱᱟᱢ ᱦᱚᱪᱚ ᱠᱟᱜ ᱠᱟᱱᱟ ᱟᱨ ᱟᱠᱚ ᱫᱚᱠᱚ ᱫᱟᱹᱲ ᱯᱷᱟᱨᱟᱠᱚᱜ ᱠᱟᱱᱟ᱾ ᱟᱫᱚ ᱱᱚᱣᱟ ᱠᱚᱜᱮ ᱟᱵᱚ ᱦᱩᱫᱤᱥ ᱦᱩᱭᱩᱜ ᱛᱟᱵᱚᱱᱟ᱾ ᱡᱟᱦᱟᱸᱭ ᱱᱚᱣᱟ ᱠᱚ ᱠᱟᱛᱷᱟ ᱵᱟᱹᱲᱤᱡ ᱠᱟᱛᱷᱟᱭ ᱨᱚᱲᱮᱫ ᱠᱟᱱ ᱟᱨ ᱟᱡ ᱮ ᱞᱮᱠᱷᱟᱜ ᱠᱟᱱ ᱤᱥᱟᱹᱭ ᱦᱚᱲ ᱢᱮᱱ ᱠᱟᱛᱮ, ᱩᱱᱤ ᱫᱚ ᱤᱥᱟᱹᱭ ᱦᱚᱲ ᱫᱚᱭ ᱵᱟᱝ ᱠᱟᱱᱟ, ᱩᱱᱤ ᱫᱚ ᱵᱟᱹᱲᱤᱡ ᱦᱚᱲ ᱠᱟᱱᱟᱭ᱾ ᱟᱫᱚ ᱚᱱᱟ ᱤᱭᱟᱹᱛᱮ ᱟᱢ ᱡᱟᱦᱟᱸ ᱢᱚᱝᱜᱚᱞ ᱢᱩᱨᱢᱩ ᱟᱢᱮᱢ ᱠᱚᱢᱮᱱᱴ ᱮᱫ ᱠᱟᱱ ᱡᱮ ᱤᱥᱟᱹᱭ ᱦᱚᱲ ᱟᱯᱮ ᱟᱹᱣᱲᱤᱭᱟᱜ ᱟᱞᱚᱯᱮ ᱨᱚᱲᱟ ᱥᱮ ᱵᱮᱥᱟᱜ ᱵᱟᱯᱮ ᱨᱚᱲ ᱮᱫᱟ, ᱵᱟᱠᱷᱟᱡ ᱢᱩᱥᱠᱤᱞ ᱨᱮᱯᱮ ᱯᱟᱲᱟᱜᱼᱟ᱾ ᱟᱫᱚ ᱢᱩᱥᱠᱤᱞ ᱨᱮ ᱯᱟᱲᱟᱜ ᱫᱚ ᱩᱱᱤ ᱦᱚᱲ ᱢᱮᱛᱟᱭ ᱢᱮ ᱡᱟᱦᱟᱸᱭ ᱫᱚ ᱱᱚᱝᱠᱟ ᱵᱟᱹᱲᱤᱡ ᱟᱜ ᱮ ᱠᱟᱹᱢᱤᱭᱟ ᱩᱱᱤ᱾ ᱢᱮᱱᱠᱷᱟᱱ ᱯᱩᱨᱟᱹ ᱤᱥᱟᱹᱭ ᱥᱚᱢᱩᱫᱟᱭ ᱨᱮᱱ ᱫᱚ ᱟᱢ ᱵᱟᱢ ᱢᱮᱱ ᱫᱟᱲᱮᱭᱟᱠᱚᱣᱟ, ᱟᱨ ᱯᱩᱨᱟᱹ ᱤᱥᱟᱹᱭ ᱥᱚᱢᱩᱫᱟᱭ ᱨᱮᱱ ᱦᱚᱲ ᱫᱚ ᱵᱟᱹᱲᱤᱡ ᱫᱚ ᱵᱟᱹᱱᱩᱜ ᱠᱚᱣᱟ᱾ ᱱᱚᱣᱟ ᱫᱚ ᱟᱢ ᱜᱚᱨ ᱛᱮ ᱧᱮᱞ ᱢᱮ᱾ ᱱᱚᱣᱟ ᱵᱷᱟᱨᱚᱛ ᱫᱤᱥᱚᱢ ᱨᱮ, ᱯᱩᱨᱟᱹ ᱫᱩᱱᱤᱭᱟᱹ ᱨᱮᱫᱚ ᱵᱟᱹᱧ ᱢᱮᱱᱫᱟ, ᱵᱷᱟᱨᱚᱛ ᱫᱤᱥᱚᱢ ᱨᱮᱜᱮ ᱟᱢ ᱧᱮᱞ ᱢᱮ, ᱤᱥᱟᱹᱭ ᱦᱚᱲᱟᱜ ᱜᱮ ᱵᱮᱥ ᱵᱮᱥ ᱦᱚᱥᱯᱤᱴᱟᱞ, ᱵᱮᱥ ᱵᱮᱥ ᱥᱠᱩᱞ ᱢᱮᱱᱟᱜᱼᱟ, ᱟᱨ ᱚᱸᱰᱮ ᱞᱟᱹᱴᱩ ᱞᱟᱹᱴᱩ ᱦᱚᱲ ᱨᱮᱱ ᱜᱤᱫᱽᱨᱟᱹ ᱠᱚ ᱯᱟᱲᱦᱟᱜ ᱠᱟᱱᱟ, ᱥᱮ ᱠᱟᱹᱴᱤᱡ ᱜᱷᱟᱨᱚᱸᱡᱽ ᱨᱮᱱ ᱦᱚᱸ ᱜᱤᱫᱽᱨᱟᱹ ᱠᱚ ᱯᱟᱲᱦᱟᱜ ᱠᱟᱱᱟ, ᱡᱟᱦᱟᱸᱭ ᱫᱚ ᱚᱸᱰᱮ ᱯᱟᱲᱦᱟᱣ ᱦᱚᱪᱚ ᱠᱚ ᱢᱚᱱᱮᱭᱮᱫ ᱠᱟᱱᱟ᱾ ᱡᱩᱫᱤ ᱩᱱᱠᱩ ᱩᱱᱟᱹᱜ ᱜᱮ ᱵᱟᱹᱲᱤᱡ ᱠᱚ ᱛᱟᱦᱮᱱ ᱠᱷᱟᱡ ᱥᱮ ᱩᱱᱟᱹᱜ ᱵᱟᱹᱲᱤᱡ ᱜᱮᱠᱚ ᱨᱚᱲ ᱠᱷᱟᱡ, ᱩᱱᱠᱩᱣᱟᱜ ᱥᱠᱩᱞ ᱦᱚᱥᱯᱤᱴᱟᱞ ᱨᱮᱫᱚ ᱮᱴᱟᱜ ᱡᱟᱹᱛ ᱥᱮ ᱮᱴᱟᱜ ᱯᱟᱹᱨᱤᱥ ᱦᱚᱲ ᱫᱚ ᱵᱟᱝ ᱠᱚ ᱥᱮᱱ ᱠᱚᱜᱼᱟ ᱦᱩᱱᱟᱹᱝ᱾ ᱪᱮᱫᱟᱜ ᱥᱮ ᱚᱸᱰᱮ ᱠᱚ ᱪᱟᱞᱟᱜ ᱠᱷᱟᱡ ᱫᱚ ᱵᱟᱹᱲᱤᱡ ᱠᱚ ᱢᱮᱛᱟᱣ ᱠᱚᱣᱟ, ᱚᱱᱟ ᱤᱭᱟᱹᱛᱮ ᱩᱱᱠᱩ ᱫᱚ ᱵᱟᱠᱚ ᱪᱟᱞᱟᱣ ᱠᱚᱜᱼᱟ᱾ ᱟᱨ ᱚᱸᱰᱮ ᱫᱚ ᱵᱟᱝ ᱫᱚᱠᱚ ᱨᱟᱱ ᱠᱚᱜᱼᱟ, ᱵᱟᱝ ᱫᱚ ᱚᱸᱰᱮ ᱜᱤᱫᱽᱨᱟᱹ ᱠᱚ ᱯᱟᱲᱦᱟᱣ ᱠᱮᱛᱟ ᱠᱚᱣᱟ᱾ ᱢᱮᱱᱠᱷᱟᱱ ᱟᱢ ᱫᱚ ᱵᱟᱹᱲᱤᱡ ᱱᱚᱣᱟ ᱜᱮᱢ ᱨᱚᱲ ᱮᱫᱟ ᱡᱮ ᱟᱢ ᱫᱚ ᱯᱩᱨᱟᱹ ᱤᱥᱟᱹᱭ ᱥᱚᱢᱩᱫᱟᱭ ᱨᱮᱱ ᱦᱚᱲᱮᱢ ᱥᱮᱞᱮᱫ ᱮᱫ ᱠᱚᱣᱟ ᱱᱚᱣᱟ ᱨᱮ, ᱢᱮᱱᱠᱷᱟᱱ ᱱᱚᱝᱠᱟ ᱫᱚ ᱟᱢ ᱵᱟᱢ ᱥᱮᱞᱮᱫ ᱫᱟᱲᱮᱭᱟᱠᱚᱣᱟ᱾ ᱟᱫᱚ ᱱᱩᱭ ᱵᱚᱭᱦᱟ ᱛᱷᱚᱲᱟ ᱜᱟᱱ ᱟᱹᱠᱤᱞ ᱯᱟᱥᱮᱡ ᱠᱚᱢ ᱜᱮᱛᱟᱭᱟ, ᱪᱮᱫᱟᱜ ᱥᱮ ᱟᱹᱠᱤᱞ ᱡᱩᱫᱤ, ᱵᱩᱫᱽᱫᱷᱤ ᱡᱩᱫᱤ ᱛᱟᱦᱮᱱ ᱛᱟᱭ ᱠᱷᱟᱡ, ᱱᱚᱣᱟ ᱠᱚᱫᱚ ᱵᱟᱭ ᱨᱚᱲ ᱠᱮᱭᱟ, ᱯᱩᱨᱟᱹ ᱤᱥᱟᱹᱭ ᱥᱚᱢᱩᱫᱟᱭ ᱨᱮᱱ ᱦᱚᱲ ᱫᱚ ᱵᱟᱭ ᱢᱮᱱ ᱠᱮᱠᱚᱣᱟ᱾ ᱮᱱᱛᱮ ᱟᱢ ᱡᱟᱦᱟᱸ ᱢᱳᱵᱟᱭᱤᱞ ᱛᱮ ᱤᱧᱮᱢ ᱠᱚᱢᱮᱱᱴ ᱠᱟᱣᱫᱤᱧᱟ, ᱚᱱᱟ ᱢᱳᱵᱟᱭᱤᱞ ᱦᱚᱸ ᱤᱥᱟᱹᱭ ᱦᱚᱲ ᱜᱮᱠᱚ ᱵᱮᱱᱟᱣ ᱠᱟᱫᱟ᱾ ᱛᱚ ᱞᱮᱯᱴᱚᱯ ᱠᱚᱢᱯᱤᱭᱩᱴᱟᱨ ᱛᱤᱱᱟᱹᱜ ᱢᱮᱱᱟᱜᱼᱟ ᱱᱚᱣᱟ ᱫᱩᱱᱤᱭᱟᱹ ᱨᱮ, ᱚᱱᱟ ᱨᱮᱱ ᱟᱵᱤᱥᱠᱟᱨᱚᱠ ᱫᱚ ᱥᱟᱱᱟᱢ ᱠᱨᱤᱥᱪᱟᱱ ᱦᱚᱲ ᱠᱟᱱ ᱜᱮᱭᱟ ᱠᱚ᱾ ᱟᱫᱚ ᱡᱩᱫᱤ ᱟᱢ ᱩᱱᱟᱹᱜ ᱜᱮ ᱠᱨᱤᱥᱪᱟᱱ ᱦᱚᱲᱮᱢ ᱵᱟᱹᱲᱤᱡ ᱮᱢ ᱢᱚᱱᱮᱭᱮᱫ ᱠᱚ ᱠᱷᱟᱡ, ᱟᱢ ᱫᱚ ᱱᱚᱣᱟ ᱠᱚᱫᱚ ᱵᱟᱢ ᱤᱭᱩᱡᱽ ᱠᱮᱭᱟ ᱦᱩᱱᱟᱹᱝ᱾ ᱟᱨ ᱪᱮᱫᱟᱜ ᱮᱢ ᱤᱭᱩᱡᱽ ᱫᱟ? ᱱᱚᱣᱟ ᱠᱚᱫᱚ ᱟᱞᱚᱢ ᱤᱭᱩᱡᱟ᱾ ᱟᱢ ᱡᱟᱵ ᱜᱮ ᱜᱤᱛᱤᱡ ᱠᱷᱚᱱᱮᱢ ᱵᱮᱨᱮᱫᱚᱜ ᱠᱟᱱᱟ, ᱩᱱᱠᱩ ᱤᱥᱟᱹᱭ ᱦᱚᱲᱟᱜ ᱵᱮᱱᱟᱣᱟᱜ ᱡᱤᱱᱤᱥ ᱜᱮᱢ ᱥᱟᱵ ᱞᱟᱦᱟᱭᱮᱫᱟ, ᱤᱥᱠᱮ ᱵᱟᱫ ᱡᱟᱦᱟᱱᱟᱜ ᱮᱢ ᱪᱮᱠᱟᱭᱮᱫᱟ᱾ ᱟᱫᱚ ᱚᱱᱟᱛᱤᱧ ᱢᱮᱛᱟᱢ ᱠᱟᱱᱟ, ᱡᱟᱦᱟᱸᱭ ᱦᱚᱲᱮ ᱜᱟᱹᱞᱛᱤᱭᱟ, ᱤᱥᱟᱹᱭ ᱦᱚᱲ ᱠᱟᱱᱟᱭ ᱪᱟᱦᱮ ᱵᱤᱫᱤᱱ ᱦᱚᱲ, ᱩᱱᱤ ᱢᱚᱛᱚ ᱜᱮ ᱡᱟᱦᱟᱱᱟᱜ ᱢᱮᱛᱟᱭ ᱢᱮ᱾ ᱮᱴᱟᱜ ᱦᱚᱲ, ᱯᱩᱨᱟᱹ ᱥᱚᱢᱟᱡᱽ ᱨᱮᱱ ᱦᱚᱲ ᱥᱮ ᱯᱩᱨᱟᱹ ᱥᱚᱢᱩᱫᱟᱭ ᱨᱮᱱ ᱦᱚᱲ ᱫᱚ ᱵᱟᱢ ᱢᱮᱛᱟ ᱫᱟᱲᱮᱭᱟᱠᱚᱣᱟ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱩᱱᱤ ᱵᱚᱭᱦᱟ ᱡᱟᱦᱟᱸᱭ ᱫᱚᱭ ᱠᱚᱢᱮᱱᱴ ᱟᱠᱟᱫ, ᱩᱱᱤ ᱛᱷᱚᱲᱟ ᱜᱟᱱ ᱨᱤᱯᱞᱟᱭ ᱞᱮᱠᱟ ᱵᱚᱱ ᱮᱢᱟᱣᱟᱫᱮᱭᱟ᱾ ᱟᱫᱚ ᱵᱩᱡᱷᱟᱹᱣ ᱧᱟᱢ ᱠᱷᱟᱡ ᱴᱷᱤᱠ ᱜᱮ, ᱵᱟᱭ ᱵᱩᱡᱷᱟᱹᱣ ᱠᱷᱟᱡ ᱚᱱᱟ ᱦᱚᱸ ᱴᱷᱤᱠ ᱜᱮᱭᱟ᱾ ᱟᱡ ᱛᱮᱜᱮ ᱱᱟᱦᱟᱜ ᱡᱟᱦᱟᱸ ᱛᱤᱥ ᱵᱩᱫᱽᱫᱷᱤ ᱜᱮᱭᱟᱱ ᱦᱮᱡ ᱟᱭᱟ, ᱩᱱ ᱦᱤᱞᱳᱜ ᱮ ᱵᱩᱡᱷᱟᱹᱣ ᱧᱟᱢᱟ᱾ ᱢᱟ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢ ᱠᱟᱱᱟ᱾ ᱟᱨᱦᱚᱸ ᱧᱟᱯᱟᱢᱚᱜ ᱟᱵᱚᱱ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾